under IMLS, MA in Santali, semester second, course number, paper SNT 204, for CBSE course, Santal Culture, ᱵᱟᱠᱷᱮᱬ, prepared by Ratan Hembrom. ᱛᱮᱦᱮᱧ ᱫᱚ ᱯᱟᱨᱟᱵᱽ ᱯᱩᱱᱟᱹᱭ ᱨᱮ ᱢᱟᱨᱟᱝ ᱵᱩᱨᱩ ᱧᱩᱛᱩᱢ ᱛᱮ ᱚᱠᱟ ᱞᱮᱠᱟ ᱦᱟᱺᱰᱤ ᱠᱚ ᱵᱚᱸᱜᱟᱭᱟ, ᱚᱱᱟ ᱵᱚᱱ ᱵᱟᱰᱟᱭᱟ, ᱥᱮ ᱦᱟᱺᱰᱤ ᱵᱚᱸᱜᱟ ᱡᱚᱠᱷᱚᱱ ᱚᱠᱟ ᱞᱮᱠᱟ ᱠᱚ ᱵᱟᱠᱷᱮᱬᱟ, ᱚᱱᱟ ᱵᱟᱠᱷᱮᱬ ᱵᱟᱠᱷᱨᱟ ᱛᱮᱵᱚᱱ ᱵᱟᱰᱟᱭ ᱞᱮᱜᱮ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱵᱟᱦᱟ ᱯᱟᱨᱟᱵᱽ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱫᱮ ᱮᱱᱫᱚ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱚᱪᱚ, ᱵᱤᱨᱡᱟᱹᱣ ᱚᱪᱚᱭᱟ, ᱨᱳᱜᱟᱜ ᱵᱤᱜᱷᱤᱱᱟᱜ ᱠᱚ ᱟᱞᱚᱢ ᱵᱚᱞᱚ ᱚᱪᱚ, ᱥᱚᱲᱚ ᱚᱪᱚᱭᱟ᱾ ᱦᱤᱥᱠᱟᱹ ᱦᱚᱞᱚᱢ ᱠᱚ ᱟᱞᱚᱢ ᱞᱟᱜᱟᱣ ᱚᱪᱚ, ᱵᱟᱡᱟᱣ ᱚᱪᱚᱭᱟ᱾ ᱵᱟᱹᱭᱨᱤ ᱠᱚ, ᱵᱟᱹᱲᱦᱤ ᱠᱚ, ᱧᱮᱞ ᱫᱟᱨᱟᱢ, ᱧᱮᱫ ᱫᱟᱨᱟᱢ ᱠᱟᱠᱚᱣᱟᱢ ᱜᱚᱸᱥᱟᱭ᱾ ᱦᱚᱯᱚᱱ ᱮᱨᱟ, ᱢᱤᱥᱮᱨᱟ, ᱫᱮᱣ ᱠᱚ, ᱵᱷᱟᱹᱜᱤᱱ ᱠᱚ, ᱯᱮᱲᱟ ᱠᱚ, ᱯᱟᱹᱦᱲᱟᱹ ᱠᱚ, ᱱᱮᱣᱛᱟ ᱟᱹᱜᱩ, ᱵᱟᱲᱛᱮ ᱟᱹᱜᱩ ᱟᱠᱟᱫ ᱠᱚᱣᱟᱞᱮ᱾ ᱩᱱᱠᱩ ᱦᱚᱸ ᱧᱩᱛ ᱧᱤᱫᱟᱹ ᱠᱚ ᱫᱟᱬᱟᱱᱟᱠᱚ, ᱦᱤᱡᱩᱜ ᱟᱠᱚ, ᱥᱮᱱᱚᱜ ᱟᱠᱚ, ᱴᱟᱴᱠᱟ ᱟᱞᱚ, ᱵᱷᱤᱲᱠᱤ ᱟᱞᱚ ᱜᱚᱸᱥᱟᱭ᱾ ᱦᱮᱥᱮᱡ ᱵᱟᱲᱮ, ᱥᱮᱠᱮᱡ ᱵᱟᱲᱮ, ᱞᱟᱸᱫᱟᱭ ᱵᱟᱲᱮ, ᱠᱟᱛᱷᱟᱭ ᱵᱟᱲᱮ, ᱛᱟᱨᱥᱮ ᱠᱟᱜ ᱟᱢ᱾ ᱚᱲᱟᱜ ᱨᱮ, ᱜᱚᱲᱟ ᱨᱮ ᱡᱚᱛᱚ ᱜᱮ ᱱᱟᱭ ᱜᱮ ᱱᱟᱯᱟᱭ ᱜᱮᱞᱮ ᱛᱟᱦᱮᱸ ᱠᱚᱜ ᱢᱟ ᱜᱚᱸᱥᱟᱭ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱱ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ ᱜᱚᱸᱥᱟᱭ᱾ ᱡᱚᱦᱟᱨ᱾